ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱥᱟ ᱞᱮᱭᱟ ᱯᱮ ᱡᱚᱛᱚ ᱦᱚᱲ ᱵᱮᱥ ᱨᱮᱜᱮ ᱯᱮ ᱛᱟᱦᱮᱱᱟ᱾ ᱟᱞᱮ ᱟᱹᱰᱤ ᱢᱚᱡᱽ ᱨᱮ ᱢᱮᱱᱟᱜ ᱞᱮᱭᱟ, ᱨᱟᱹᱥᱠᱟᱹ ᱨᱮ ᱢᱮᱱᱟᱜ ᱞᱮᱭᱟ᱾ ᱛᱚ ᱱᱤᱛᱚᱜ ᱥᱮᱛᱟᱜᱟᱜ ᱥᱚᱢᱚᱭ ᱦᱩᱭᱩᱜ ᱠᱟᱱᱟ, ᱱᱩᱠᱤᱱ ᱧᱮᱞ ᱠᱤᱱ ᱯᱮ ᱵᱟᱹᱵᱩ ᱛᱟᱹᱠᱤᱱ ᱪᱮᱫ ᱞᱮᱠᱟ ᱠᱤᱱ ᱮᱱᱮᱡ ᱡᱚᱝ ᱠᱟᱱᱟ ᱥᱮᱛᱟᱜ ᱥᱮᱛᱟᱜ᱾ ᱱᱩᱭ ᱫᱚ ᱯᱩᱨᱟᱹ ᱵᱮᱨᱮᱫ ᱠᱟᱛᱮ ᱛᱟᱵᱮᱨ ᱟᱠᱟᱱᱟᱭ᱾ ᱧᱩᱛ ᱨᱮ ᱯᱟᱞᱮ ᱵᱟᱭ ᱧᱮᱞ ᱧᱟᱢᱚᱜ ᱠᱟᱱᱟ᱾ ᱟᱨ ᱱᱩᱭ ᱫᱚ ᱦᱮᱡ ᱠᱟᱛᱮ ᱮᱱᱮᱡ ᱡᱚᱝ ᱦᱚᱪᱚᱭᱮ ᱠᱟᱱᱟᱭ᱾ ᱛᱟᱦᱚᱞᱮ ᱫᱚ ᱱᱟᱜ ᱥᱤᱛᱩᱝ ᱥᱮᱫ ᱵᱚ ᱚᱰᱚᱠᱚᱜᱼᱟ, ᱵᱟᱦᱨᱮ ᱥᱮᱫ, ᱵᱟᱦᱨᱮ ᱥᱤᱛᱩᱝ ᱠᱮᱫ ᱜᱮ᱾ ᱪᱟᱞᱟᱜ ᱛᱚᱵᱮ ᱵᱟᱦᱨᱮ ᱥᱮᱫ ᱵᱚ ᱚᱰᱚᱠᱚᱜᱼᱟ᱾ ᱵᱟᱯᱟ ᱨᱮ, ᱵᱟᱯᱟ ᱨᱮ, ᱵᱟᱯᱟ ᱨᱮ᱾ ᱧᱮᱞᱮ ᱯᱮ, ᱧᱮᱞᱮ ᱯᱮ, ᱵᱟᱵᱟ ᱛᱟᱞᱮ ᱧᱮᱞᱮ ᱯᱮ, ᱵᱟᱵᱟ ᱛᱟᱞᱮ ᱧᱮᱞᱮ ᱯᱮ᱾ ᱥᱮᱛᱟᱜ ᱥᱮᱛᱟᱜ ᱡᱚᱛᱚ ᱠᱚ, ᱥᱟᱱᱟᱢ ᱠᱚᱜᱮ ᱥᱟᱹᱜᱩᱱ ᱥᱮᱛᱟᱜ, ᱥᱟᱹᱜᱩᱱ ᱡᱚᱦᱟᱨ, ᱥᱟᱹᱜᱩᱱ ᱥᱮᱛᱟᱜ᱾ ᱮ ᱵᱟᱵᱟ ᱨᱮ, ᱩᱱᱟᱹᱜ ᱥᱤᱵᱤᱞᱟ᱾ ᱪᱮᱫ ᱟᱲᱟᱜ ᱠᱟᱱᱟ ᱫᱚ? ᱠᱚᱵᱤ ᱯᱚᱴᱚᱢ ᱠᱚ ᱥᱩᱠᱷᱩᱣᱟᱹ ᱢᱮᱥᱟ ᱤᱭᱟᱹ ᱠᱚᱵᱤ ᱟᱲᱟᱜ᱾ ᱠᱚᱵᱤ ᱟᱲᱟᱜ? ᱥᱩᱠᱷᱟᱹ ᱢᱮᱥᱟ ᱵᱚ ᱩᱛᱩᱭᱟ? ᱵᱟᱵᱟ ᱨᱮ, ᱩᱱᱟᱹᱜ ᱥᱤᱵᱤᱞ ᱫᱚ᱾ ᱩᱞᱤ ᱫᱟᱜ ᱠᱚᱛᱤᱧ ᱡᱚᱨᱚ ᱠᱟᱱ ᱫᱚ ᱱᱤᱛᱚᱜ ᱠᱷᱚᱱ ᱜᱮ᱾ ᱱᱚᱰᱮ ᱜᱤᱛᱤᱡ ᱜᱤᱛᱤᱡ ᱵᱟᱵᱟ᱾ ᱥᱤᱛᱩᱝ ᱞᱮ, ᱥᱤᱛᱩᱝ ᱞᱮ, ᱥᱤᱛᱩᱝ ᱞᱮ᱾ ᱛᱚ ᱱᱤᱛᱚᱜ ᱱᱟᱦᱟᱜ ᱟᱞᱮ ᱢᱤᱫᱴᱟᱝ ᱪᱩᱞᱦᱟᱹ ᱞᱮ ᱵᱮᱱᱟᱣ ᱞᱟᱹᱜᱤᱫ, ᱤᱴᱟᱹ ᱪᱩᱞᱦᱟᱹ ᱱᱚᱰᱮ ᱱᱟᱦᱟᱜ ᱞᱮ ᱵᱮᱱᱟᱣᱟ᱾ ᱱᱚᱰᱮ ᱱᱟᱦᱟᱜ ᱠᱟᱹᱴᱤᱡ ᱯᱷᱟᱸᱠᱟ ᱡᱟᱭᱜᱟ ᱢᱮᱱᱟᱜᱼᱟ᱾ ᱟᱨ ᱨᱟᱵᱟᱝ ᱫᱤᱱ ᱠᱟᱱᱟ ᱥᱮ, ᱟᱨ ᱩᱱᱟᱹᱜ ᱨᱟᱵᱟᱝ ᱨᱮ ᱥᱮᱛᱟᱜ ᱥᱮᱛᱟᱜ ᱩᱢᱩᱜ ᱯᱟᱲᱟᱜ ᱠᱟᱱᱟ, ᱮᱱᱠᱷᱟᱱ ᱫᱚ ᱫᱟᱜ ᱠᱚᱞᱮ ᱞᱚᱞᱚᱭᱟ᱾ ᱚᱱᱟ ᱢᱮᱱᱛᱮ ᱚᱲᱟᱜ ᱨᱮᱢᱟ ᱥᱮᱛᱟᱜ ᱥᱮᱛᱟᱜ ᱞᱚᱞᱚ ᱵᱟᱭ ᱜᱟᱱᱚᱜ ᱠᱷᱟᱱ, ᱵᱟᱦᱨᱮ ᱨᱮᱫᱚ ᱡᱩᱨᱩᱜ ᱡᱩᱨᱩᱜ ᱦᱚᱸᱞᱮ ᱫᱟᱜ ᱠᱚ ᱞᱚᱞᱚ ᱫᱟᱲᱮᱭᱟᱜᱼᱟ, ᱫᱟᱠᱟ ᱠᱚᱞᱮ ᱤᱥᱤᱱ ᱫᱟᱲᱮᱭᱟᱜᱼᱟ᱾ ᱛᱚ ᱚᱱᱟ ᱠᱷᱟᱹᱛᱤᱨ ᱱᱟᱦᱟᱜ ᱪᱩᱞᱦᱟᱹ ᱢᱤᱫᱴᱮᱱ ᱞᱮ ᱵᱮᱱᱟᱣ ᱞᱟᱹᱜᱤᱫ᱾ ᱛᱚ ᱫᱮᱞᱟ ᱵᱚᱱ ᱪᱮᱫ ᱞᱮᱠᱟ ᱪᱩᱞᱦᱟᱹ ᱞᱮ ᱵᱮᱱᱟᱣᱮᱫᱼᱟ, ᱟᱯᱮ ᱦᱚᱸᱧ ᱧᱮᱞ ᱦᱚᱪᱚ ᱯᱮᱭᱟ᱾ ᱟᱨ ᱱᱩᱭ ᱫᱚ ᱫᱟᱫᱟ ᱵᱟᱠᱷᱨᱟ ᱟᱡ ᱵᱟᱹᱵᱩ ᱱᱟᱦᱟᱜ ᱤᱧ ᱦᱮᱵᱮ ᱟᱠᱟᱫᱮᱭᱟ, ᱟᱨ ᱟᱹᱞᱤᱧ ᱵᱟᱹᱵᱩ ᱫᱚ ᱱᱟᱦᱟᱜ ᱱᱚᱰᱮ ᱜᱤᱛᱤᱡ ᱟᱠᱟᱱᱟᱭ ᱞᱟᱛᱟᱨ ᱨᱮ ᱮᱠᱞᱟ ᱜᱮ᱾ ᱟᱨ ᱱᱩᱭ ᱫᱚ ᱯᱩᱨᱟᱹ ᱛᱤᱸᱜᱩᱱ ᱠᱟᱱᱟᱭ ᱪᱮ, ᱠᱟᱲᱟᱜ ᱠᱟᱱᱟᱭ, ᱛᱤᱸᱜᱩᱱ ᱠᱟᱱᱟᱭ, ᱡᱟᱯᱟᱜᱚᱜ ᱠᱟᱱᱟᱭ᱾ ᱠᱷᱟᱱ ᱡᱟᱦᱟᱸ ᱨᱮᱜᱮ ᱡᱟᱦᱟᱱᱟᱜ ᱧᱟᱢᱮᱜᱼᱟᱭ, ᱥᱟᱵ ᱠᱟᱛᱮ ᱥᱚᱸᱜᱮ ᱛᱤᱸᱜᱩᱱ ᱠᱟᱱᱟᱭ ᱟᱨ ᱛᱤᱸᱜᱩ ᱠᱟᱛᱮ ᱜᱩᱲᱫᱟᱹᱜ ᱠᱟᱱᱟᱭ ᱟᱨ ᱨᱟᱜᱮᱜᱼᱟ ᱥᱚᱠᱛᱚ᱾ ᱮᱱᱠᱷᱟᱱ ᱱᱩᱭ ᱫᱚᱧ ᱦᱮᱵᱮ ᱟᱠᱟᱫᱮᱭᱟ ᱱᱟᱦᱟᱜ᱾ ᱟᱨ ᱦᱟᱹᱱᱤ ᱫᱚ ᱟᱹᱣᱨᱤ ᱫᱷᱟᱨᱟ ᱦᱟᱭᱟ ᱪᱚ, ᱚᱱᱟᱛᱮ ᱱᱟᱦᱟᱜ ᱤᱭᱟᱹ ᱟᱠᱟᱱᱟᱭ, ᱚᱸᱰᱮ ᱜᱩᱲᱫᱟᱹ ᱟᱠᱟᱱᱟ, ᱱᱟᱦᱟᱜ ᱮᱠᱞᱟ ᱜᱮᱞᱮ ᱵᱟᱹᱜᱤᱭᱟᱭ ᱠᱟᱱᱟ᱾ ᱫᱮᱞᱟ ᱵᱚᱱ ᱛᱚᱵᱮ ᱟᱹᱜᱩᱭᱟᱵᱚ ᱜᱩᱨᱤᱡ ᱠᱚ, ᱤᱴᱟᱹ ᱠᱚᱵᱚ ᱟᱹᱜᱩᱭᱟ᱾ ᱦᱟᱞᱟᱝ ᱟᱹᱜᱩ ᱠᱮᱜᱼᱟ, ᱤᱴᱟᱹ ᱠᱚᱞᱤᱧ ᱟᱹᱜᱩ ᱠᱮᱜᱼᱟ, ᱪᱮ ᱵᱟᱵᱟ? ᱪᱩᱞᱦᱟᱹ ᱵᱚᱱ ᱵᱮᱱᱟᱣᱟ, ᱦᱳᱭ᱾ ᱱᱤᱛᱚᱜ ᱠᱤᱱ ᱟᱹᱜᱩ ᱠᱮᱜᱼᱟ, ᱱᱚᱜᱼᱚᱭ ᱜᱩᱨᱤᱡ ᱠᱚ, ᱤᱴᱟᱹ ᱠᱚ ᱠᱤᱱ ᱟᱹᱜᱩ ᱠᱮᱜᱼᱟ᱾ ᱟᱨ ᱱᱚᱰᱮ ᱱᱟᱦᱟᱜ ᱞᱮ ᱵᱮᱱᱟᱣᱟ ᱱᱤᱛᱚᱜ᱾ ᱢᱟᱥᱮ ᱫᱚᱦᱚᱭ ᱵᱤᱱ, ᱤᱧ ᱢᱟ ᱱᱩᱭ ᱜᱤᱫᱽᱨᱟᱹᱧ ᱦᱮᱵᱮ ᱟᱠᱟᱫᱮᱭᱟ᱾ ᱟᱨ ᱚᱱᱟ ᱠᱷᱟᱹᱛᱤᱨ ᱵᱟᱹᱧ ᱟᱹᱜᱩ ᱫᱟᱲᱮᱭᱟᱜ ᱠᱟᱱᱟ ᱤᱴᱟᱹ ᱢᱟ᱾ ᱨᱮᱞᱟᱝ ᱫᱚᱦᱚᱭᱟ᱾ ᱦᱮᱸ, ᱢᱟ, ᱫᱚᱦᱚᱭ ᱵᱮᱱ᱾ ᱤᱴᱟᱹ ᱠᱚ ᱱᱚᱰᱮ ᱵᱚᱱ ᱜᱩᱨᱤᱡ ᱧᱚᱜᱟ, ᱟᱫᱚ ᱪᱩᱞᱦᱟᱹ ᱵᱚᱱ ᱵᱮᱱᱟᱣᱟ᱾ ᱢᱟᱥᱮ, ᱧᱮᱞ ᱞᱤᱧ ᱯᱮ, ᱢᱤᱫ ᱢᱤᱫ ᱞᱤᱧ ᱧᱮᱞᱚᱜ ᱠᱟᱱᱟ ᱪᱮ ᱵᱟᱝᱟ? ᱢᱤᱫ ᱵᱚᱝᱥᱚ ᱜᱤᱫᱽᱨᱟᱹ ᱠᱟᱱᱟᱞᱤᱧ ᱟᱹᱞᱤᱧ ᱫᱚ᱾ ᱧᱮᱞ ᱞᱤᱧ ᱯᱮ ᱪᱮᱫ ᱞᱮᱠᱟ ᱞᱤᱧ ᱧᱮᱞᱚᱜ ᱠᱟᱱᱟ᱾ ᱴᱩᱯᱠᱩ ᱴᱩᱯᱩᱝ ᱴᱩᱯᱩᱝ ᱴᱟᱜ, ᱴᱩᱯᱠᱩ ᱴᱩᱯᱩᱝ ᱴᱩᱯᱩᱝ ᱴᱟᱜ᱾ ᱦᱟᱹᱱᱤ ᱵᱟᱹᱵᱩ ᱧᱮᱞᱮ ᱯᱮ, ᱪᱮᱫ ᱞᱮᱠᱟ ᱤᱴᱟᱹ ᱛᱩᱞ ᱟᱹᱜᱩ ᱠᱟᱜᱼᱟ᱾ ᱵᱟᱵᱟᱨᱮ, ᱵᱟᱵᱟᱨᱮ, ᱩᱱᱟᱹᱜ ᱫᱟᱲᱮ ᱛᱟᱭ᱾ ᱩᱱᱟᱹᱜ ᱫᱟᱲᱮ ᱛᱟᱢ ᱥᱮ ᱵᱟᱵᱟ ᱟᱢᱟᱜ ᱫᱚ? ᱠᱷᱟᱹᱞᱤ ᱰᱚᱵᱚᱜ ᱜᱮ ᱰᱚᱵᱚᱜᱮᱜᱼᱟᱭ, ᱨᱚᱲ ᱫᱚ ᱵᱟᱭ ᱨᱚᱲᱮᱜᱼᱟ᱾ ᱠᱮᱢᱨᱟᱭ ᱠᱟᱱ ᱠᱷᱟᱱ ᱫᱚ ᱩᱱᱤ ᱫᱚ ᱨᱚᱲ ᱫᱚ ᱵᱟᱭ ᱨᱚᱲ ᱠᱟᱱᱟ, ᱮᱴᱟᱜ ᱡᱚᱠᱷᱚᱱ ᱫᱚ ᱟᱹᱰᱤ ᱥᱚᱠᱛᱚᱭ ᱨᱚᱲᱟ᱾ ᱛᱚ ᱱᱚᱰᱮ ᱱᱤᱛᱚᱜ ᱫᱚ ᱜᱩᱨᱤᱡ ᱦᱩᱭ ᱠᱮᱜᱼᱟ ᱞᱮ᱾ ᱜᱩᱨᱤᱡ ᱦᱩᱭ ᱠᱟᱛᱮ ᱱᱟᱦᱟᱜ ᱱᱤᱛᱚᱜ ᱫᱚ ᱤᱴᱟᱹ ᱞᱮ ᱵᱟᱹᱭᱥᱟᱹᱣᱮᱜᱼᱟ᱾ ᱟᱨ ᱦᱟᱱᱛᱮ ᱨᱮ ᱰᱮᱠᱪᱤ ᱠᱚᱞᱮ ᱟᱹᱜᱩ ᱴᱷᱤᱠ ᱠᱟᱜᱼᱟ᱾ ᱰᱮᱠᱪᱤ ᱱᱟᱦᱟᱜ ᱫᱚᱲᱚᱢᱚᱜ ᱠᱟᱱᱟ ᱪᱮ ᱵᱟᱝ, ᱚᱱᱟ ᱠᱚ ᱱᱟᱦᱟᱜ ᱞᱮ ᱧᱮᱞ᱾ ᱵᱮᱥ ᱞᱮᱠᱟ ᱵᱟᱹᱭᱥᱟᱹᱣ ᱢᱮ ᱤᱴᱟᱹ, ᱵᱟᱠᱷᱟᱱ ᱫᱚ ᱜᱩᱲᱫᱟᱹᱜᱼᱟ ᱰᱮᱠᱪᱤ ᱠᱚ ᱛᱟᱵᱚ, ᱫᱟᱠᱟ ᱠᱚ ᱛᱟᱵᱚ ᱜᱩᱲᱫᱟᱹᱜᱼᱟ ᱵᱟᱠᱷᱟᱱ ᱫᱚ᱾ ᱱᱚᱰᱮ ᱠᱟᱹᱴᱤᱡ ᱩᱥᱩᱞ ᱧᱚᱜ ᱜᱮᱭᱟ, ᱠᱷᱟᱞᱚ ᱧᱚᱜᱟᱵᱚᱱ ᱟᱨ ᱵᱟᱭ ᱜᱟᱱᱚᱜ ᱠᱟᱱᱟ᱾ ᱱᱚᱜᱼᱚ ᱱᱚᱝᱠᱟ ᱞᱮ ᱵᱮᱱᱟᱣᱮᱜᱼᱟ᱾ ᱪᱩᱞᱦᱟᱹ ᱵᱮᱱᱟᱣ ᱢᱟ ᱵᱟᱞᱮ ᱵᱟᱲᱟᱭᱟ, ᱮᱱᱠᱷᱟᱱ ᱫᱚ ᱤᱴᱟᱹ ᱠᱚᱛᱮ ᱞᱮ ᱵᱮᱱᱟᱣ ᱵᱟᱲᱟᱭᱮᱜᱼᱟ᱾ ᱱᱚᱰᱮ ᱜᱮ ᱱᱟᱦᱟᱜ ᱛᱟᱭᱚᱢ ᱫᱚ ᱟᱹᱰᱤ ᱫᱤᱱ ᱦᱩᱭ ᱞᱮᱱᱠᱷᱟᱱ ᱫᱚ ᱡᱮᱨᱮᱲᱟᱞᱮ᱾ ᱟᱨ ᱚᱲᱟᱜ ᱵᱷᱤᱛᱤᱨ ᱨᱮ ᱪᱩᱞᱦᱟᱹ ᱫᱚ ᱢᱮᱱᱟᱜ ᱜᱮᱭᱟ, ᱚᱱᱟ ᱵᱟᱦᱟᱨᱮ ᱪᱩᱞᱦᱟᱹ, ᱮᱱᱠᱷᱟᱱ ᱚᱱᱟ ᱛᱟᱞᱮ ᱵᱟᱹᱱᱩᱜᱼᱟ, ᱮᱱᱠᱷᱟᱱ ᱤᱴᱟᱹ ᱛᱮᱞᱮ ᱪᱩᱞᱦᱟᱹ ᱦᱟᱛᱟᱲᱮᱜᱼᱟ᱾ ᱪᱚᱞᱮ ᱢᱮ ᱱᱤᱛᱚᱜ᱾ ᱵᱟᱵᱟᱨᱮ, ᱦᱤᱨᱳ ᱠᱚᱲᱟ, ᱯᱩᱨᱟᱹ ᱦᱤᱨᱳ ᱜᱮ ᱫᱚ᱾ ᱦᱤᱨᱳ ᱠᱚᱲᱟ ᱨᱟᱹᱯᱩᱫ ᱨᱟᱹᱯᱩᱫ ᱥᱟᱭᱠᱮᱞ ᱛᱟᱢ ᱵᱟᱝ? ᱯᱩᱨᱟᱹ ᱥᱟᱭᱠᱮᱞ ᱞᱮ ᱠᱤᱨᱤᱧ ᱟᱫᱮᱭᱟ, ᱵᱟᱨ ᱵᱚᱸᱜᱟ ᱠᱷᱟᱱ ᱜᱮ ᱯᱩᱨᱟᱹ ᱠᱷᱟᱨᱟᱯ ᱠᱮᱜᱼᱟ ᱥᱟᱭᱠᱮᱞ ᱞᱟᱜᱟ ᱞᱟᱜᱟ ᱛᱮ᱾ ᱯᱩᱨᱟᱹ ᱠᱚᱲᱟ ᱜᱮ ᱞᱟᱜᱟ ᱠᱮᱜᱼᱟ ᱥᱟᱭᱠᱮᱞ ᱢᱟ᱾ ᱵᱟᱹᱵᱩ ᱱᱚᱛᱮ ᱨᱮ ᱧᱮᱞᱮ ᱯᱮ ᱪᱤᱠᱟᱹᱭ ᱠᱟᱱᱟ ᱠᱚ᱾ ᱪᱤᱠᱟᱹᱭᱮᱫ ᱢᱮᱭᱟ ᱠᱚ ᱵᱟᱹᱵᱩ? ᱦᱮᱸ? ᱪᱤᱠᱟᱹᱭᱮᱫ ᱢᱮᱭᱟ ᱠᱚ? ᱢᱩᱸᱰᱨᱟᱹ᱾ ᱢᱩᱸᱰᱨᱟᱹᱭᱮᱫ ᱢᱮᱭᱟ ᱠᱚ? ᱧᱮᱞ ᱟᱯᱮ ᱪᱮᱫ ᱞᱮᱠᱟ ᱛᱷᱤᱨ ᱟᱠᱟᱱᱟ, ᱵᱟᱭ ᱴᱷᱤᱠᱟᱹ ᱡᱚᱝ ᱠᱟᱱᱟ ᱪᱤᱠᱟᱹᱭ ᱠᱟᱱᱟ ᱠᱚ᱾ ᱯᱩᱨᱟᱹ ᱛᱷᱤᱨ ᱟᱠᱟᱱᱟᱭ, ᱠᱚᱭᱚᱜ ᱩᱨᱤᱡ ᱟᱠᱟᱫᱼᱟᱭ᱾ ᱵᱚᱛᱚᱨᱚᱜ ᱠᱟᱱᱟᱢ? ᱵᱚᱛᱚᱨᱚᱜ ᱠᱟᱱᱟᱢ? ᱵᱟᱝᱟ? ᱟᱨ ᱚᱱᱠᱟᱢ ᱧᱮᱞᱚᱜ ᱠᱟᱱ ᱫᱚ, ᱵᱚᱛᱚᱨ ᱞᱮᱠᱟᱢ ᱧᱮᱞᱚᱜ ᱠᱟᱱ ᱫᱚ᱾ ᱧᱮᱞᱚᱜ ᱠᱟᱹᱱᱟᱹᱧ᱾ ᱯᱩᱨᱟᱹ ᱟᱹᱰᱤ ᱦᱤᱨᱳ ᱜᱮᱢ ᱧᱮᱞ ᱞᱮᱱ ᱫᱚ᱾ ᱦᱚᱸ᱾ ᱵᱟᱭ ᱨᱚᱲ ᱠᱟᱱᱟ, ᱨᱚᱲ ᱫᱚ ᱠᱷᱟᱹᱞᱤ ᱦᱚᱸ᱾ ᱩᱱᱤ ᱠᱚ ᱢᱩᱸᱰᱨᱟᱹ ᱧᱚᱜᱮ ᱠᱟᱱᱟ᱾ ᱩᱱᱤ ᱠᱚ ᱢᱩᱸᱰᱨᱟᱹ ᱧᱚᱜᱮ ᱠᱟᱱᱟ᱾ ᱟᱹᱰᱤ ᱠᱷᱚᱪᱚᱲᱚᱜ ᱠᱟᱱᱟᱭ ᱛᱚ, ᱩᱵ ᱛᱮ ᱦᱟᱨᱟ ᱟᱠᱟᱱᱟ, ᱚᱱᱟ ᱠᱷᱟᱹᱛᱤᱨ ᱛᱮ ᱢᱩᱸᱰᱨᱟᱹᱭ ᱠᱟᱱᱟ ᱠᱚ, ᱟᱫᱚ ᱱᱟᱹᱰᱩ ᱠᱟᱭ ᱯᱮ ᱱᱤᱛᱚᱜ᱾ ᱱᱤᱛᱚᱜ 6ᱴᱟ ᱦᱩᱭᱮᱱ ᱜᱮᱭᱟ, ᱟᱹᱭᱩᱵ 6ᱴᱟ᱾ ᱟᱨ ᱵᱟᱹᱵᱩ ᱫᱚ ᱱᱟᱦᱟᱜ ᱮ ᱡᱟᱹᱯᱤᱫ ᱠᱮᱜᱼᱟ᱾ ᱱᱚᱜᱼᱚᱭ ᱧᱮᱞᱮ ᱯᱮ, ᱯᱩᱨᱟᱹ ᱟᱬᱜᱟᱛ ᱨᱮ ᱡᱟᱹᱯᱤᱫᱟᱭ ᱵᱟᱹᱵᱩ᱾ ᱟᱨ ᱢᱟᱱᱮ 5 ᱵᱟᱡᱮ, 6 ᱵᱟᱡᱮ ᱞᱮᱠᱟ ᱠᱚᱨᱮ ᱠᱷᱚᱱᱮ ᱡᱟᱹᱯᱤᱫᱟ᱾ ᱟᱨ ᱛᱟᱭᱚᱢ ᱫᱚ ᱧᱤᱫᱟᱹ 3 ᱵᱟᱡᱮ ᱠᱚᱨᱮ ᱠᱷᱚᱱᱮ ᱵᱮᱨᱮᱫᱼᱟ᱾ ᱵᱮᱨᱮᱫ ᱠᱟᱛᱮ ᱛᱟᱭᱚᱢ ᱫᱚ ᱠᱟᱞᱠᱟᱞᱟᱜᱼᱟᱭ, ᱨᱟᱜᱟᱭ᱾ ᱛᱚ ᱱᱤᱛᱚᱜ ᱫᱚ ᱟᱹᱭᱩᱵ ᱦᱩᱭ ᱟᱠᱟᱱᱟ, ᱯᱩᱨᱟᱹ ᱵᱟᱦᱨᱮ ᱧᱩᱛ ᱧᱩᱛ ᱜᱮ ᱧᱮᱞᱚᱜ ᱠᱟᱱᱟ᱾ ᱫᱟᱠᱟ ᱠᱚ ᱱᱟᱦᱟᱜ ᱩᱛᱩ ᱠᱚ ᱱᱤᱛᱚᱜ ᱪᱚᱸᱫᱟ ᱵᱟᱲᱟ ᱦᱩᱭᱩᱜᱼᱟ᱾ ᱟᱭᱳ ᱧᱮᱞ ᱞᱮᱜᱮ ᱛᱟᱹᱠᱤᱱ ᱪᱮᱫ ᱠᱤᱱ ᱪᱤᱠᱟᱹᱭᱮᱫᱼᱟ᱾ ᱱᱚᱰᱮ ᱱᱤᱛᱚᱜ ᱟᱭᱳ ᱛᱟᱹᱠᱤᱱ ᱦᱩᱲᱩ ᱠᱤᱱ ᱦᱮᱰᱮᱡᱮᱜᱼᱟ᱾ ᱧᱤᱫᱟᱹ ᱫᱤᱱ ᱵᱮᱲᱟ ᱢᱟ ᱵᱟᱭ ᱥᱚᱢᱚᱭᱟ ᱦᱟᱱᱟ ᱱᱟᱣᱟ ᱠᱟᱹᱢᱤ, ᱮᱱᱠᱷᱟᱱ ᱫᱚ ᱟᱹᱭᱩᱵ ᱧᱩᱛ ᱮᱱᱟ, ᱱᱤᱛᱚᱜ ᱦᱩᱲᱩ ᱠᱤᱱ ᱦᱮᱰᱮᱡᱟ᱾ ᱫᱮᱞᱟ ᱵᱚ ᱥᱩᱨ ᱠᱷᱚᱱ ᱧᱮᱞ ᱠᱤᱱᱟ, ᱩᱱᱠᱤᱱ ᱧᱮᱞ ᱠᱤᱱ ᱯᱮ, ᱯᱩᱨᱟᱹ ᱡᱩᱨᱩᱜ ᱟᱠᱟᱱᱟ ᱠᱤᱱ᱾ ᱨᱟᱵᱟᱝ ᱠᱟᱱᱟ ᱪᱮ ᱵᱟᱭ ᱨᱟᱵᱟᱝ ᱠᱟᱱᱟ? ᱟᱪᱪᱷᱟ, ᱩᱱᱟᱹᱜ ᱧᱩᱛ ᱨᱮᱫᱚ? ᱧᱩᱛ ᱨᱮ ᱵᱟᱠᱷᱟᱡ ᱫᱚ ᱩᱱᱟᱹᱜ ᱠᱟᱹᱢᱤ ᱜᱮ᱾ ᱱᱤᱛᱚᱜ ᱦᱩᱲᱩ ᱦᱩᱭᱱᱟ ᱪᱮ ᱵᱟᱝ? ᱵᱟᱭ ᱦᱩᱭ ᱠᱟᱱᱟ? ᱦᱩᱭᱱᱟ, ᱤᱫᱤᱜ ᱠᱟᱱᱟ ᱛᱚ, ᱦᱩᱭ ᱥᱟᱹᱛᱚᱜᱼᱟ᱾ ᱟᱨ ᱪᱮᱫ ᱵᱚ ᱡᱚᱢᱟ ᱱᱤᱛᱚᱜ? ᱫᱟᱠᱟ ᱪᱮ ᱨᱩᱴᱤ ᱵᱚ ᱵᱮᱱᱟᱣᱟ? ᱛᱤᱱᱟᱹᱜ ᱮᱢ ᱦᱚᱭᱨᱟᱱᱚᱜᱼᱟ? ᱤᱭᱟᱹ, ᱨᱩᱴᱤ ᱨᱮᱦᱚᱸ ᱵᱮᱱᱟᱣ ᱨᱩᱴᱤ ᱨᱮᱦᱚᱸ, ᱦᱳᱭ, ᱨᱟᱵᱟᱝ ᱦᱚᱸ ᱨᱟᱵᱟᱝ ᱠᱟᱱᱟ, ᱨᱟᱵᱟᱝ ᱦᱚᱸ ᱨᱟᱵᱟᱝ ᱠᱟᱱᱟ, ᱟᱨ ᱨᱩᱴᱤ ᱜᱮ ᱵᱮᱱᱟᱣ ᱢᱮ᱾ ᱵᱟᱨᱭᱟ ᱵᱟᱨᱭᱟ ᱨᱩᱴᱤ ᱠᱷᱟᱱ ᱜᱮ᱾ ᱟᱨᱦᱚᱸ ᱠᱟᱹᱢᱤ ᱢᱮᱱᱟᱜ ᱧᱚᱜ ᱟᱹᱰᱤ ᱜᱟᱱ᱾ ᱦᱳᱭ, ᱮᱠᱞᱟ ᱛᱮ ᱫᱟᱠᱟ ᱨᱩᱴᱤ᱾ ᱱᱚᱝᱠᱟ ᱛᱟᱨᱟ ᱦᱚᱲ ᱫᱟᱠᱟ ᱡᱚᱢ ᱥᱟᱱᱟ ᱞᱮᱭᱟ, ᱛᱟᱨᱟ ᱦᱚᱲ ᱨᱩᱴᱤ ᱡᱚᱢ ᱥᱟᱱᱟ ᱞᱮᱭᱟ ᱪᱮ᱾ ᱟᱞᱮ ᱛᱮᱦᱮᱧ ᱚᱲᱟᱜ ᱨᱮ ᱯᱮ ᱦᱚᱲ ᱥᱩᱢᱩᱝ ᱜᱮᱭᱟᱞᱮ᱾ ᱵᱟᱵᱟᱭᱤᱡ ᱵᱟᱵᱟ ᱢᱟ ᱵᱟᱡᱟᱨ ᱛᱮ, ᱵᱟᱡᱟᱨ ᱫᱚ ᱢᱟ ᱵᱟᱝᱟ, ᱠᱟᱹᱴᱤᱡ ᱯᱮᱲᱟ ᱚᱲᱟᱜ ᱠᱤᱱ ᱪᱟᱞᱟᱣ ᱧᱚᱜ ᱠᱟᱱᱟ, ᱠᱟᱹᱢᱤ ᱛᱟᱦᱮᱸ ᱠᱟᱱᱟ ᱛᱚ᱾ ᱮᱱᱠᱷᱟᱱ ᱫᱚ ᱛᱟᱨᱟ ᱫᱚ ᱨᱩᱴᱤ ᱡᱚᱢ ᱥᱟᱱᱟ ᱞᱮᱭᱟ, ᱛᱟᱨᱟ ᱫᱚ ᱫᱟᱠᱟ ᱡᱚᱢ ᱥᱟᱱᱟ ᱞᱮᱭᱟ᱾ ᱮᱱᱠᱷᱟᱱ ᱩᱱᱟᱹᱜ ᱨᱟᱵᱟᱝ ᱦᱚᱸ ᱨᱟᱵᱟᱝ ᱠᱟᱱᱟ ᱪᱮ, ᱤᱥᱤᱱ ᱵᱟᱲᱟ ᱦᱚᱸ ᱟᱹᱰᱤ ᱦᱟᱨᱠᱮᱛ ᱜᱮ ᱵᱩᱡᱷᱟᱹᱜ ᱠᱟᱱᱟ᱾ ᱮᱱᱠᱷᱟᱱ ᱫᱚ ᱟᱞᱮ ᱯᱷᱟᱭᱱᱟᱞ ᱠᱮᱫ ᱞᱮ ᱪᱮ ᱵᱟᱝ ᱨᱩᱴᱤ ᱜᱮᱵᱚ ᱡᱚᱢᱟ ᱢᱮᱱᱛᱮ᱾ ᱮᱱᱠᱷᱟᱱ ᱱᱤᱛᱚᱜ ᱤᱧ ᱚᱴᱟᱧ ᱥᱤᱯᱤ ᱠᱟᱱᱟ ᱱᱟᱜ, ᱚᱴᱟ ᱥᱤᱯᱤ ᱵᱟᱫᱽ ᱨᱩᱴᱤᱧ ᱵᱮᱱᱟᱣᱟ᱾ ᱱᱤᱛᱚᱜ ᱱᱟᱜ ᱚᱴᱟᱧ ᱥᱤᱯᱤ ᱦᱩᱭ ᱠᱮᱜᱼᱟ ᱟᱨ ᱨᱩᱴᱤᱧ ᱵᱮᱱᱟᱣᱟ ᱢᱮᱱᱛᱮ ᱵᱟᱹᱵᱩ ᱵᱮᱨᱮᱫ ᱟᱠᱟᱱᱟᱭ ᱱᱟᱜ, ᱟᱭᱳ ᱵᱷᱩᱞᱟᱹᱣ ᱦᱟᱛᱟᱲᱮ ᱠᱟᱱᱟᱭ᱾ ᱵᱟᱠᱷᱟᱱ ᱩᱱᱤ ᱧᱤᱫᱟᱹ ᱥᱮ ᱡᱟᱦᱟᱸ ᱛᱤᱨᱮ ᱮᱵᱷᱮᱱᱚᱜᱼᱟᱭ, ᱚᱠᱚᱭ ᱦᱚᱸ ᱵᱟᱭ ᱧᱮᱞ ᱧᱟᱢ ᱠᱷᱟᱱ ᱫᱚ ᱯᱩᱨᱟᱹ ᱥᱚᱠᱛᱚ ᱜᱮ ᱨᱟᱜᱟᱭ, ᱫᱚᱢᱮ ᱜᱮ ᱨᱟᱜᱟᱭ᱾ ᱮᱱᱠᱷᱟᱱ ᱫᱚ ᱱᱟᱦᱟᱜ ᱵᱩᱞᱩᱝ ᱦᱟᱛᱟᱲ ᱠᱟᱫᱮᱭᱟ, ᱢᱟᱲᱟᱝ ᱵᱟᱹᱵᱩᱧ ᱡᱟᱹᱯᱤᱫ ᱦᱚᱴᱚ ᱠᱟᱭᱟ, ᱤᱱᱟᱹ ᱛᱟᱭᱚᱢ ᱨᱩᱴᱤᱧ ᱵᱮᱱᱟᱣᱟ᱾ ᱮ ᱵᱟᱵᱟ ᱞᱮ, ᱟᱯᱮ ᱫᱚ ᱵᱮᱞᱮ ᱣᱟᱞᱟ ᱪᱮ ᱵᱟᱵᱟ, ᱦᱮᱸ? ᱵᱮᱞᱮ ᱣᱟᱞᱟ᱾ ᱤᱧ ᱫᱚᱧ ᱢᱮᱱᱮᱫᱼᱟ, ᱡᱟᱹᱯᱤᱫ ᱟᱠᱟᱫ, ᱤᱥᱤᱱᱟᱹᱧ ᱫᱩᱞ ᱫᱩᱞ ᱫᱟᱠᱟ ᱠᱚ ᱵᱚ ᱡᱚᱢᱟ, ᱞᱩᱴᱤ ᱠᱚ᱾ ᱮ ᱵᱟᱵᱟ ᱞᱮ, ᱵᱮᱞᱮ ᱣᱟᱞᱟ ᱪᱮ ᱵᱟᱵᱟ ᱟᱯᱮ ᱫᱚ, ᱦᱮᱸ? ᱱᱩᱭ ᱵᱟᱹᱵᱩ ᱵᱮᱨᱮᱫ ᱟᱠᱟᱱᱟᱭ, ᱤᱧ ᱢᱮᱱᱟ ᱞᱚᱜᱚᱱ ᱞᱚᱜᱚᱱᱤᱧ ᱤᱥᱤᱱᱟ ᱢᱮᱱᱛᱮ, ᱤᱱᱟᱹᱜ ᱛᱮ ᱱᱩᱭ ᱵᱮᱨᱮᱫ ᱦᱟᱛᱟᱲ ᱟᱠᱟᱱᱟᱭ᱾ ᱢᱟ ᱧᱮᱞᱮ ᱯᱮ, ᱡᱟᱹᱯᱤᱫ ᱫᱚ ᱛᱟᱭ ᱵᱟᱹᱪᱩᱜᱼᱟ᱾ ᱛᱚ ᱱᱤᱛᱚᱜ ᱨᱩᱴᱤ ᱱᱟᱜ ᱤᱧ ᱡᱚᱡᱚᱢ ᱠᱟᱱᱟ᱾ ᱨᱩᱴᱤ ᱟᱨ ᱛᱮᱦᱮᱧ ᱫᱚ ᱚᱱᱟ ᱞᱮ ᱨᱟᱥᱮ ᱟᱠᱟᱜᱼᱟ᱾ ᱟᱹᱰᱤ ᱥᱚᱠᱛᱚ ᱥᱤᱵᱤᱞ ᱠᱟᱱᱟ᱾ ᱟᱨ ᱡᱚᱛᱚ ᱦᱚᱲ ᱠᱚ ᱡᱟᱹᱯᱤᱫ ᱪᱟᱵᱟ ᱠᱮᱫ ᱠᱚ, ᱟᱹᱰᱤ ᱜᱟᱱ ᱧᱤᱫᱟᱹᱭᱮᱱᱟ ᱛᱚ᱾ ᱵᱟᱹᱵᱩ ᱱᱮᱛᱟᱨ ᱜᱮ ᱵᱮᱨᱮᱫ ᱠᱟᱱᱟ᱾ ᱱᱤᱛᱚᱜ ᱡᱟᱹᱯᱤᱫ ᱠᱟᱛᱮ ᱫᱩᱨ ᱫᱩᱨ ᱱᱟᱜ ᱤᱧ ᱡᱚᱢᱮᱜᱼᱟ᱾ ᱟᱹᱰᱤ ᱜᱟᱱ ᱧᱤᱫᱟᱹᱭᱮᱱᱟ, ᱨᱟᱵᱟᱝ ᱦᱚᱸ ᱨᱟᱵᱟᱝ ᱠᱟᱱᱟ ᱪᱮ, ᱟᱨ ᱥᱩᱭᱮᱴᱟᱨ ᱦᱚᱸ ᱵᱟᱹᱧ ᱥᱩᱭᱮᱴᱟᱨ ᱠᱟᱱᱟ, ᱪᱚᱫᱚᱨ ᱠᱚ ᱵᱟᱹᱧ ᱪᱚᱫᱚᱨ ᱠᱟᱱᱟ᱾ ᱴᱷᱤᱠ ᱜᱮᱭᱟ, ᱛᱚᱵᱮᱧ ᱡᱚᱢ ᱦᱩᱭ ᱞᱮᱜᱮ᱾ ᱛᱚ ᱜᱟᱛᱮ ᱠᱚ, ᱡᱚᱢ ᱵᱟᱲᱟ ᱢᱟ ᱦᱩᱭᱮᱱᱟ ᱟᱨ ᱵᱟᱹᱵᱩ ᱦᱚᱸ ᱡᱟᱹᱯᱤᱫ ᱠᱮᱜᱼᱟᱭ᱾ ᱧᱤᱫᱟᱹ ᱦᱚᱸ ᱟᱹᱰᱤ ᱜᱟᱱ ᱦᱩᱭ ᱡᱟᱣᱨᱟᱭᱮᱱᱟ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱟᱜ ᱛᱟᱵᱚ ᱞᱟᱹᱭ ᱯᱮ᱾ ᱟᱨ ᱵᱷᱤᱰᱤᱭᱳ ᱠᱚ ᱞᱟᱭᱤᱠ ᱠᱟᱜ ᱯᱮ, ᱥᱮᱭᱟᱨ ᱠᱟᱜ ᱯᱮ᱾ ᱟᱨ ᱪᱮᱱᱮᱞ ᱠᱚ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱥᱮ, ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱢᱟ ᱛᱚᱵᱮ ᱟᱨ ᱢᱤᱫᱴᱟᱝ ᱱᱟᱣᱟ ᱵᱷᱤᱰᱤᱭᱳ ᱨᱮᱵᱚᱱ ᱧᱟᱯᱟᱢᱟ᱾ ᱡᱚᱦᱟᱨ ᱜᱮ, ᱥᱟᱹᱜᱩᱱ ᱧᱤᱫᱟᱹ, ᱵᱮᱥ ᱨᱮ ᱛᱟᱦᱮᱱ ᱯᱮ, ᱠᱩᱥᱤ ᱨᱮ ᱛᱟᱦᱮᱱ ᱯᱮ᱾